Welcome student, ᱟᱵᱟᱨ ᱵᱚᱱ ᱦᱮᱡ ᱥᱚᱫᱚᱨ ᱠᱟᱱᱟ᱾ ᱟᱵᱚ ᱱᱤᱛᱚᱜ ᱫᱚᱵᱚᱱ ᱧᱮᱞᱟ ᱥᱮᱨᱣᱟ ᱟᱹᱨᱤ ᱟᱨ ᱪᱟᱲᱟᱱ ᱟᱹᱨᱤ ᱠᱤᱱᱟᱜ ᱵᱷᱮᱯᱮᱜᱮᱫ ᱵᱚᱱ ᱧᱮᱞᱟ᱾ ᱪᱟᱲᱟᱱ ᱟᱹᱨᱤ ᱟᱨ ᱥᱮᱨᱣᱟ ᱟᱹᱨᱤ ᱱᱚᱝᱠᱟ ᱵᱚᱱ ᱚᱞ ᱞᱟᱦᱟ ᱠᱮᱫ ᱜᱮ, ᱱᱚᱝᱠᱟ ᱢᱤᱫ ᱱᱟᱠᱷᱟ ᱨᱮᱵᱚᱱ ᱚᱞᱟ ᱥᱮᱨᱣᱟ ᱟᱹᱨᱤ ᱟᱨ ᱢᱤᱫ ᱱᱟᱠᱷᱟ ᱨᱮᱵᱚᱱ ᱚᱞᱟ ᱪᱟᱲᱟᱱ ᱟᱹᱨᱤ᱾ ᱱᱤᱛᱚᱜ ᱱᱩᱠᱤᱱᱟᱜ ᱵᱷᱮᱯᱮᱜᱮᱫ ᱵᱚᱱ ᱠᱚᱨᱟᱣ ᱮᱫᱟ᱾ ᱛᱟᱦᱞᱮ ᱪᱟᱲᱟᱱ ᱟᱹᱨᱤ ᱨᱮᱱᱟᱜ ᱯᱟᱹᱦᱤᱞᱟᱜ ᱯᱚᱭᱮᱱᱴ ᱫᱚᱵᱚ ᱮᱢᱟ᱾ ᱛᱟᱦᱞᱮ ᱱᱚᱝᱠᱟ ᱯᱟᱹᱦᱤᱞ ᱢᱤᱫᱴᱮᱱ ᱮᱠ ᱠᱮᱫ ᱜᱮᱵᱚᱱ, ᱱᱩᱭ ᱥᱮᱨᱣᱟ ᱟᱹᱨᱤ ᱨᱮᱱᱟᱜ ᱢᱤᱫ ᱱᱟᱠᱷᱟ ᱨᱮᱵᱚᱱ ᱮᱠ ᱠᱮᱫ ᱜᱮ, ᱥᱮᱵᱚᱱ 1 ᱱᱟᱢᱵᱟᱨ ᱵᱚᱱ ᱮᱢ ᱠᱮᱫ ᱜᱮ, ᱚᱱᱟ ᱫᱚᱵᱚᱱ ᱢᱮᱛᱟᱜ ᱠᱟᱱᱟ᱾ ᱛᱟᱦᱞᱮ ᱥᱮᱨᱣᱟ ᱟᱹᱨᱤ ᱫᱚ ᱚᱠᱟᱴᱟᱜ ᱠᱚ ᱢᱮᱛᱟᱜ ᱠᱟᱱᱟ? ᱱᱚᱣᱟ ᱟᱹᱨᱤ ᱫᱚ ᱦᱩᱭᱩᱜ ᱠᱟᱱᱟ ᱥᱤᱨᱡᱟᱹᱣ ᱚᱛ ᱢᱩᱴᱷᱟᱹᱱ ᱜᱚᱲᱦᱚᱱᱤᱭᱟᱹ, ᱡᱟᱦᱟᱸ ᱫᱚ ᱟᱪᱠᱟ ᱜᱮ, ᱢᱟᱱᱮ ᱚᱛ ᱵᱷᱤᱛᱨᱤ ᱨᱮ ᱜᱚᱲᱦᱚᱱ ᱚᱛᱨᱚᱱᱤᱭᱟᱹ, ᱢᱟᱱᱮ ᱡᱟᱦᱟᱸ ᱫᱚ ᱟᱪᱠᱟ ᱜᱮ ᱦᱩᱭᱩᱜᱼᱟ᱾ ᱫᱚᱥᱟᱨ, ᱱᱚᱰᱮ ᱫᱚ ᱱᱩᱭᱟᱜ ᱦᱚᱸ ᱮᱠ ᱯᱟᱹᱦᱤᱞ ᱯᱚᱭᱮᱱᱴ ᱨᱮᱭ ᱢᱮᱱᱫᱟ, ᱱᱚᱣᱟ ᱫᱚ ᱪᱮᱛᱟᱱ ᱮ ᱥᱤᱨᱡᱟᱹᱣᱟ, ᱡᱟᱦᱟᱸ ᱫᱚ ᱟᱹᱰᱤ ᱵᱟᱹᱭ ᱵᱟᱹᱭ ᱛᱮ ᱦᱩᱭᱩᱜᱼᱟ᱾ ᱫᱚᱥᱟᱨ ᱯᱚᱭᱮᱱᱴ ᱫᱚᱭ ᱢᱮᱱᱫᱟ, ᱚᱛ ᱵᱷᱤᱛᱨᱤ ᱨᱮ ᱡᱟᱦᱟᱸ ᱞᱮᱦᱮᱨ ᱢᱮᱜᱽᱢᱟ ᱢᱮᱱᱟᱜ ᱠᱟᱫᱟ, ᱚᱱᱟ ᱠᱚ ᱪᱟᱯ ᱛᱮ ᱟᱨ ᱞᱚᱞᱚ ᱛᱮ ᱮᱞᱟᱝ ᱛᱮ ᱚᱱᱟ ᱫᱚ ᱚᱱᱟ ᱵᱷᱤᱛᱨᱤ ᱨᱮ ᱚᱱᱠᱟᱱᱟᱜ ᱨᱟᱥᱟᱭᱚᱱᱤᱠ ᱵᱤᱠᱨᱤᱭᱟ ᱠᱟᱛᱮ ᱚᱸᱰᱮᱱᱟᱜ ᱠᱟᱠᱷᱟᱱᱟᱜ ᱛᱮ ᱱᱤᱭᱟᱹ ᱫᱚ ᱦᱩᱭᱩᱜᱼᱟ᱾ ᱱᱤᱭᱟᱹ ᱥᱟᱨ ᱨᱮᱱᱟᱜ ᱪᱟᱲᱟᱱ ᱟᱹᱨᱤ ᱨᱮᱱᱟᱜ ᱫᱚᱥᱟᱨ ᱯᱚᱭᱮᱱᱴ ᱫᱚ ᱪᱮᱫ ᱞᱮᱠᱟ ᱦᱩᱭᱩᱜ ᱠᱟᱱᱟ? ᱫᱚᱥᱟᱨ ᱟᱹᱨᱤ ᱫᱚᱭ ᱢᱮᱱᱫᱟ, ᱱᱤᱭᱟᱹ ᱫᱚ ᱫᱟᱜ ᱨᱤᱢᱤᱞ ᱨᱮᱱᱟᱜ ᱩᱯᱟᱫᱟᱱ, ᱱᱟᱹᱭ, ᱦᱚᱭ, ᱟᱨᱮᱞ, ᱫᱚᱨᱭᱟ, ᱦᱮᱞᱠᱟᱣ, ᱚᱛ ᱫᱟᱜ, ᱡᱳᱣᱟᱨ ᱵᱷᱟᱴᱟ ᱠᱚᱛᱮ ᱱᱤᱭᱟᱹ ᱫᱚ ᱦᱩᱭᱩᱜᱼᱟ᱾ ᱛᱮᱥᱟᱨᱟᱜ ᱯᱚᱭᱮᱱᱴ ᱫᱚᱭ ᱢᱮᱱᱫᱟ ᱪᱮᱫ? ᱛᱮᱥᱟᱨᱟᱜ ᱯᱚᱭᱮᱱᱴ ᱫᱚᱭ ᱢᱮᱱᱫᱟ, ᱴᱚᱴᱷᱟᱠᱤᱭᱟᱹ ᱞᱮᱠᱟᱛᱮ ᱱᱤᱭᱟᱹ ᱚᱛ ᱢᱩᱴᱷᱟᱹᱱ ᱫᱚ ᱦᱩᱭᱩᱜᱼᱟ, ᱡᱚᱛᱚ ᱡᱟᱭᱜᱟ ᱨᱮᱫᱚ ᱵᱟᱝ ᱦᱩᱭᱩᱜᱼᱟ᱾ ᱱᱤᱭᱟᱹ ᱨᱮᱱᱟᱜ ᱛᱮᱥᱟᱨ ᱫᱚ, ᱪᱟᱲᱟᱱ ᱟᱹᱨᱤ ᱨᱮᱭᱟᱜ ᱫᱚ ᱛᱮᱥᱟᱨ ᱫᱚ ᱪᱮᱫ ᱮ ᱢᱮᱱᱫᱟ? ᱱᱤᱭᱟᱹ ᱫᱚ ᱫᱷᱟᱹᱨᱛᱤ ᱨᱮᱭᱟᱜ ᱡᱟᱦᱟᱸ ᱡᱟᱭᱜᱟ ᱨᱮᱜᱮ, ᱡᱮ ᱠᱳᱱᱳ ᱡᱟᱭᱜᱟ ᱨᱮᱜᱮ ᱱᱤᱭᱟᱹ ᱟᱹᱨᱤ ᱫᱚ ᱦᱩᱭᱩᱜᱼᱟ ᱥᱮ ᱧᱮᱞ ᱧᱟᱢᱚᱜᱼᱟ᱾ ᱱᱤᱭᱟᱹ ᱯᱮᱭᱟ ᱯᱚᱭᱮᱱᱴ ᱵᱚ ᱮᱢ ᱞᱮᱠᱷᱟᱡ ᱜᱮ, ᱛᱟᱦᱞᱮ ᱟᱵᱚ ᱫᱚᱵᱚᱱ ᱪᱮᱫ ᱢᱮᱱᱟ? ᱱᱤᱭᱟᱹ ᱫᱚ ᱟᱵᱚᱣᱟᱜ 3 ᱱᱟᱢᱵᱟᱨ ᱯᱚᱭᱮᱱᱴ ᱥᱮ 4 ᱱᱟᱢᱵᱟᱨ ᱯᱚᱭᱮᱱᱴ, ᱡᱮᱴᱟᱛᱮ ᱟᱵᱚᱣᱟᱜ ᱱᱤᱭᱟᱹ ᱵᱷᱮᱯᱮᱜᱮᱫ ᱛᱟᱦᱮᱱᱟ, ᱚᱱᱟ ᱵᱷᱮᱯᱮᱜᱮᱫ ᱜᱮ ᱱᱤᱭᱟᱹ ᱴᱩᱠᱩᱱ ᱵᱚᱱ ᱚᱞ ᱞᱮᱠᱷᱟᱡ ᱜᱮ ᱟᱵᱚᱣᱟᱜ ᱫᱚ ᱦᱩᱭᱩᱜᱼᱟ᱾